ᱚᱠᱚᱭᱮ ᱵᱟᱹᱲᱤᱡ ᱮᱫᱟ ᱥᱚᱢᱟᱡᱽ ᱨᱮ, ᱩᱱᱤ ᱨᱳᱥᱴᱮ ᱢᱮ, ᱩᱱᱤ ᱮᱜᱮᱨᱮᱢ, ᱩᱱᱤ ᱨᱳᱦᱮᱫᱮᱢ, ᱮᱱᱠᱷᱟᱱ ᱤᱧ ᱦᱚᱸᱧ ᱜᱚᱲᱚ ᱟᱢᱟ᱾ ᱢᱮᱱ ᱛᱤᱦᱤᱧ ᱮᱥᱴᱤ ᱦᱮᱨᱮᱞ ᱠᱟᱱᱮ, ᱟᱨᱮ ᱡᱟᱦᱟᱸᱭ ᱠᱟᱱᱮ, ᱛᱤᱦᱤᱧ ᱡᱩᱫᱤ ᱡᱟᱦᱟᱸᱭᱮ ᱜᱟᱞᱟᱛᱟ, ᱮᱱᱠᱷᱟᱱ ᱜᱟᱞᱟᱛ ᱫᱚ ᱜᱟᱞᱟᱛ ᱠᱟᱱ ᱜᱮᱭᱟ᱾ ᱮᱥᱴᱤ ᱦᱮᱨᱮᱞ ᱵᱚᱭᱦᱟᱭ ᱜᱩᱱᱟᱹᱱᱚᱜ ᱠᱟᱱᱟ ᱥᱮ ᱦᱩᱫᱤᱥᱚᱜ ᱠᱟᱱᱟ ᱯᱟᱥᱮᱡ, ᱡᱮ ᱵᱚᱞᱮ ᱟᱡ ᱴᱷᱮᱡ ᱜᱮ ᱯᱟᱥᱮᱡ ᱫᱤᱢᱟᱜᱽ ᱫᱚ ᱢᱮᱱᱟᱜᱼᱟ, ᱟᱡ ᱴᱷᱮᱡ ᱜᱮ ᱯᱟᱥᱮᱡ ᱴᱮᱞᱮᱱᱴ ᱫᱚ ᱢᱮᱱᱟᱜᱼᱟ᱾ ᱱᱚᱣᱟ ᱫᱷᱟᱹᱨᱛᱤ ᱯᱩᱨᱤ ᱨᱮᱱ, ᱱᱚᱣᱟ ᱤᱱᱰᱤᱭᱟ ᱵᱷᱤᱛᱨᱤ ᱨᱮᱱ ᱴᱮᱞᱮᱱᱴ ᱟᱱ ᱦᱚᱲ ᱫᱚ ᱯᱟᱥᱮᱡ ᱮᱥᱴᱤ ᱦᱮᱨᱮᱞ ᱠᱟᱱ ᱜᱮᱭᱟᱭ, ᱡᱟᱦᱟᱸ ᱞᱮᱠᱟ ᱵᱩᱡᱷᱟᱹᱜ ᱠᱟᱱᱟ ᱩᱱᱤᱭᱟᱜ ᱪᱟᱹᱞᱤ ᱪᱚᱞᱚᱱ ᱧᱮᱞ ᱠᱟᱛᱮ᱾ ᱪᱮ ᱥᱚᱢᱟᱡᱽ ᱨᱮ ᱟᱵᱚ ᱠᱚ ᱛᱟᱞᱟᱨᱮ ᱚᱠᱟ ᱞᱮᱠᱟ ᱥᱮᱸᱜᱮᱞ ᱞᱟᱜᱟᱣ ᱦᱩᱭᱩᱜᱼᱟ, ᱫᱷᱟᱨᱟᱣ ᱦᱩᱭᱩᱜᱼᱟ, ᱛᱚ ᱚᱱᱟ ᱫᱚ ᱮᱥᱴᱤ ᱦᱮᱨᱮᱞ ᱵᱚᱭᱦᱟ ᱴᱷᱮᱡ ᱪᱮᱫ ᱡᱚᱝ ᱡᱟᱹᱨᱩᱲ ᱠᱟᱱᱟ ᱵᱚᱭᱦᱟ᱾ ᱠᱟᱨᱚᱱ ᱱᱚᱝᱠᱟᱱᱟᱜ ᱜᱮ ᱩᱱᱤ ᱠᱟᱛᱷᱟᱣ ᱠᱟᱱᱟ, ᱱᱚᱝᱠᱟᱱᱟᱜ ᱜᱮ ᱩᱱᱤ ᱢᱮᱱ ᱟᱠᱟᱜᱼᱟ, ᱱᱚᱝᱠᱟᱱᱟᱜ ᱜᱮ ᱟᱵᱚ ᱴᱷᱮᱡ ᱢᱮᱥᱮᱡᱽ ᱮ ᱠᱩᱞ ᱟᱠᱟᱜᱼᱟ᱾ ᱟᱹᱰᱤ ᱢᱟᱨᱟᱝ ᱜᱩᱱᱟᱹᱱᱚᱜ ᱟᱨ ᱦᱩᱫᱤᱥᱚᱜ ᱞᱮᱠᱟᱱ ᱠᱟᱛᱷᱟ ᱠᱟᱱᱟ ᱱᱚᱣᱟ ᱫᱚ᱾ ᱪᱮᱫᱟᱜ ᱱᱚᱣᱟ ᱠᱟᱛᱷᱟ ᱢᱮᱱ ᱞᱟᱜᱟᱣᱟᱹᱧ ᱠᱟᱱᱟ ᱡᱮ ᱠᱚᱱᱴᱨᱳᱵᱷᱟᱨᱥᱤ ᱫᱚ ᱵᱟᱝ ᱴᱷᱤᱠᱟ? ᱟᱨ ᱨᱳᱥᱴᱟᱨ ᱠᱚᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱟᱞᱚᱯᱮ ᱠᱚᱱᱴᱨᱳᱵᱷᱟᱨᱥᱤ ᱛᱟᱵᱚᱱᱟ᱾ ᱟᱨ ᱢᱤᱫ ᱛᱟᱨᱯᱟ ᱫᱚ ᱟᱨᱦᱚᱸᱭ ᱢᱮᱛᱟᱭ ᱠᱟᱱᱟ ᱪᱟᱠᱚᱞᱤᱭᱟᱹ ᱠᱚᱲᱟ ᱫᱚ, ᱡᱮ ᱢᱩᱨᱢᱩ ᱠᱚᱲᱟ ᱫᱚ ᱟᱹᱰᱤ ᱵᱮᱥ ᱴᱷᱤᱠ ᱨᱤᱯᱞᱟᱭ ᱮᱢᱟᱣ ᱠᱟᱫᱮᱭᱟ, ᱠᱮᱨᱤ ᱚᱱ, ᱱᱤᱝᱠᱟ ᱜᱮ ᱠᱚᱱᱴᱤᱱᱤᱭᱩ ᱫᱚᱦᱚᱭ ᱢᱮ, ᱯᱷᱩᱞ ᱥᱟᱯᱳᱨᱴ ᱤᱧ ᱥᱮᱫ ᱠᱷᱚᱱ᱾ ᱛᱚ ᱱᱚᱣᱟ ᱢᱮᱥᱮᱡᱽ ᱚᱞ ᱠᱟᱛᱮ ᱫᱤᱥᱚᱢ ᱦᱚᱲ ᱴᱷᱮ ᱪᱮᱫ ᱥᱟᱵᱤᱛ ᱮ ᱢᱮᱱᱫᱟ ᱮᱥᱴᱤ ᱦᱮᱨᱮᱞ ᱵᱚᱭᱦᱟ? ᱱᱚᱣᱟ ᱫᱚ ᱜᱟᱞᱟᱛ ᱠᱟᱱᱟ ᱥᱮ ᱵᱚᱭᱦᱟ? ᱱᱚᱣᱟ ᱡᱟᱦᱟᱸ ᱟᱢ ᱜᱩᱛᱩᱭ ᱫᱟᱢ, ᱩᱥᱠᱩᱨ ᱫᱟᱢ, ᱥᱮᱸᱜᱮᱞᱮᱢ ᱡᱩᱞᱮᱫ ᱠᱟᱱᱟ, ᱱᱚᱣᱟ ᱫᱚ ᱮᱠᱵᱟᱨᱮ ᱜᱟᱞᱟᱛ ᱠᱟᱱᱟ᱾ ᱟᱢ ᱡᱟᱦᱟᱸᱢ ᱠᱟᱹᱢᱤᱭᱮᱫᱟ, ᱱᱚᱣᱟ ᱫᱚ ᱟᱞᱮ ᱟᱞᱮ ᱢᱚᱫᱽᱫᱷᱮ ᱨᱮ, ᱟᱵᱚ ᱟᱵᱚ ᱢᱚᱫᱽᱫᱷᱮ ᱨᱮ ᱛᱟᱯᱟᱢ ᱦᱚᱪᱚ ᱵᱚᱱ ᱨᱮᱱᱟᱜ ᱠᱟᱛᱷᱟᱢ ᱨᱚᱲ ᱮᱫᱟ, ᱛᱟᱯᱟᱢ ᱦᱚᱪᱚ ᱵᱚᱱ ᱨᱮᱱᱟᱜ ᱢᱮᱥᱮᱡᱽ ᱮᱢ ᱮᱢ ᱟᱠᱟᱫᱼᱟ᱾ ᱜᱟᱛᱮ ᱠᱚ, ᱟᱨ ᱛᱮᱦᱮᱧ ᱱᱚᱣᱟ ᱵᱷᱤᱰᱤᱭᱳ ᱨᱮ ᱵᱟᱲᱟᱭ ᱦᱚᱪᱚ ᱵᱚᱱᱟᱹᱧ, ᱥᱮᱧ ᱟᱸᱡᱚᱢ ᱦᱚᱪᱚ ᱵᱚᱱᱟ, ᱥᱮᱧ ᱞᱟᱹᱭ ᱟᱵᱚᱱᱟ, ᱟᱨ ᱫᱷᱮᱭᱟᱱ ᱠᱟᱛᱮ ᱯᱮ ᱟᱸᱡᱚᱢ ᱛᱟᱵᱚᱱᱟ᱾ ᱪᱮ ᱵᱚᱞᱮ ᱟᱵᱚ ᱥᱚᱢᱟᱡᱽ ᱨᱮᱱ ᱜᱮ ᱠᱤᱪᱷᱩ ᱠᱚᱲᱟ ᱜᱤᱫᱽᱨᱟᱹ ᱢᱮᱱᱟᱜ ᱠᱚᱣᱟ, ᱦᱚᱲ ᱢᱮᱱᱟᱜ ᱠᱚᱣᱟ, ᱪᱮ ᱵᱚᱞᱮ ᱟᱵᱚ ᱟᱵᱚ ᱛᱟᱯᱟᱢ ᱦᱚᱪᱚ ᱵᱚᱱ ᱨᱮᱱᱟᱜ ᱟᱹᱰᱤ ᱠᱟᱡᱟᱠ ᱠᱚ ᱠᱩᱨᱩᱢᱩᱴᱩᱭᱮᱫ ᱠᱟᱱᱟ, ᱟᱹᱰᱤ ᱠᱟᱡᱟᱠ ᱠᱚ ᱠᱳᱥᱤᱥᱮᱫ ᱠᱟᱱᱟ᱾ ᱟᱨ ᱚᱱᱟ ᱡᱤᱱᱤᱥᱴᱟ ᱜᱮ ᱟᱵᱚ ᱵᱟᱝᱵᱚᱱ ᱴᱷᱤᱠᱟᱹ ᱫᱟᱲᱮᱭᱟᱜ ᱠᱟᱱᱟ, ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱡᱟᱦᱟᱸᱭ ᱟᱵᱚ ᱥᱚᱢᱟᱡᱽ ᱨᱮ ᱵᱟᱹᱲᱤᱡ ᱠᱚ ᱠᱟᱹᱢᱤᱭᱮᱫ ᱠᱟᱱᱟ, ᱵᱟᱹᱲᱤᱡ ᱠᱚ ᱠᱚᱨᱟᱣᱮᱫ ᱠᱟᱱᱟ, ᱩᱱᱠᱩᱣᱟᱜ ᱠᱟᱛᱷᱟ ᱞᱮᱠᱟ ᱛᱮᱜᱮ ᱵᱚᱱ ᱩᱴᱷᱟ ᱵᱚᱥᱟᱜ ᱠᱟᱱᱟ᱾ ᱛᱮᱦᱮᱧ ᱚᱠᱟ ᱞᱮᱠᱟ ᱟᱵᱚ ᱥᱚᱢᱟᱡᱽ ᱨᱮᱜᱮ ᱱᱟᱦᱟᱜ ᱮᱥᱴᱤ ᱦᱮᱨᱮᱞ ᱵᱚᱭᱦᱟ ᱟᱵᱚ ᱟᱵᱚ ᱛᱟᱯᱟᱢ ᱦᱚᱪᱚ ᱵᱚᱱ ᱨᱮᱱᱟᱜ ᱮ ᱠᱩᱨᱩᱢᱩᱴᱩ ᱟᱠᱟᱫᱼᱟ ᱥᱮ ᱪᱮᱥᱴᱟ ᱨᱮ ᱢᱮᱱᱟᱭᱟ᱾ ᱟᱯᱮ ᱯᱮ ᱵᱟᱲᱟᱭ ᱜᱮᱭᱟ ᱜᱟᱛᱮ ᱠᱚ, ᱡᱮ ᱵᱚᱞᱮ ᱮᱥᱴᱤ ᱦᱮᱨᱮᱞ ᱟᱨ ᱢᱩᱨᱢᱩ ᱠᱚᱲᱟ ᱛᱟᱞᱟᱨᱮ ᱡᱟᱦᱟᱸ ᱠᱟᱹᱯᱷᱟᱹᱨᱤᱭᱟᱹ ᱥᱮ ᱨᱳᱥᱴᱤᱝ ᱪᱟᱞᱟᱜ ᱠᱟᱱ ᱛᱟᱦᱮᱱᱟ, ᱟᱯᱮ ᱵᱷᱟᱞᱤ ᱢᱚᱛᱚᱱ ᱛᱮᱜᱮ ᱯᱮ ᱵᱟᱲᱟᱭᱟ᱾ ᱛᱚ ᱜᱷᱚᱴᱱᱟ ᱫᱚ ᱱᱚᱝᱠᱟᱭᱮᱱᱟ ᱡᱮ ᱵᱚᱞᱮ ᱡᱟᱵ ᱮᱥᱴᱤ ᱦᱮᱨᱮᱞ ᱟᱨ ᱢᱩᱨᱢᱩ ᱠᱚᱲᱟ ᱛᱟᱞᱟᱨᱮ ᱡᱟᱵ ᱠᱟᱹᱡᱤᱭᱟᱹ ᱛᱟᱯᱟᱢ ᱪᱟᱞᱟᱜ ᱠᱟᱱ ᱛᱟᱦᱮᱱᱟ, ᱮᱥᱴᱤ ᱦᱮᱨᱮᱞ ᱱᱟᱦᱟᱜ ᱚᱱᱟ ᱢᱚᱫᱽᱫᱷᱮ ᱨᱮ ᱡᱮᱦᱮᱞ ᱯᱩᱞᱤᱥ ᱨᱮᱱᱟᱜ ᱦᱚᱸ ᱫᱷᱟᱢᱠᱤ ᱮᱢᱟᱣᱟᱫᱮ ᱛᱟᱦᱮᱱᱟ ᱢᱩᱨᱢᱩ ᱠᱚᱲᱟ ᱪᱟᱞᱟᱣᱮᱱ 7-8 ᱢᱟᱥ ᱞᱟᱦᱟᱨᱮ᱾ ᱢᱮᱱᱠᱷᱟᱱ ᱚᱱᱟ ᱛᱟᱭᱚᱢ ᱟᱨᱦᱚᱸ ᱠᱤᱱ ᱛᱟᱯᱟᱢ ᱞᱮᱱᱟ᱾ ᱢᱮᱱᱠᱷᱟᱱ ᱚᱱᱟ ᱛᱟᱯᱟᱢ ᱨᱮᱦᱚᱸ ᱟᱹᱰᱤ ᱟᱭᱢᱟ ᱜᱟᱱ ᱵᱟᱨᱟᱵᱟᱨᱤ ᱪᱟᱞᱟᱣᱮᱱ ᱛᱟᱹᱠᱤᱱᱟ᱾ ᱢᱮᱱᱠᱷᱟᱱ ᱮᱱᱛᱮ ᱨᱮᱦᱚᱸ ᱮᱥᱴᱤ ᱦᱮᱨᱮᱞ ᱵᱚᱭᱦᱟᱣᱟᱜ ᱢᱚᱱ ᱫᱚ ᱱᱤᱛ ᱦᱟᱹᱨᱤᱡ ᱛᱮ ᱵᱟᱝ ᱯᱮᱨᱮᱡ ᱟᱠᱟᱱᱟ᱾ ᱱᱚᱝᱠᱟ ᱵᱩᱡᱷᱟᱹᱜ ᱠᱟᱱᱟ, ᱱᱚᱝᱠᱟ ᱩᱱᱤᱭᱟᱜ ᱢᱚᱱᱮ ᱢᱮᱱᱮᱫ ᱠᱟᱱᱟ ᱩᱱᱤᱭᱟᱜ ᱠᱟᱛᱷᱟ ᱠᱚᱢᱮᱱᱴ ᱦᱚᱛᱮ ᱛᱮ ᱧᱮᱞᱚᱜ ᱠᱟᱱᱟ, ᱵᱩᱡᱷᱟᱹᱜ ᱠᱟᱱᱟ ᱡᱮ ᱵᱚᱞᱮ ᱟᱵᱚ ᱛᱟᱞᱟᱨᱮ ᱛᱟᱯᱟᱢ ᱠᱟᱹᱯᱷᱟᱹᱨᱤᱭᱟᱹ ᱥᱨᱤᱥᱴᱤ ᱠᱟᱛᱮ ᱫᱚᱦᱚ ᱠᱟᱜ ᱜᱮᱭ ᱢᱮᱱᱮᱫ ᱠᱟᱱᱟ᱾ ᱜᱟᱛᱮ ᱠᱚ, ᱟᱯᱮ ᱯᱮ ᱵᱟᱲᱟᱭ ᱜᱮᱭᱟ, ᱠᱤᱪᱷᱩ ᱫᱤᱱ ᱢᱟᱲᱟᱝ ᱨᱮ ᱢᱩᱨᱢᱩ ᱠᱚᱲᱟᱣᱟᱜ ᱪᱮᱱᱮᱞ ᱰᱤᱞᱤᱴ ᱮᱱᱟ᱾ ᱢᱮᱱᱠᱷᱟᱱ ᱢᱩᱨᱢᱩ ᱠᱚᱲᱟᱣᱟᱜ ᱪᱮᱱᱮᱞ ᱰᱤᱞᱤᱴ ᱛᱟᱭᱚᱢ ᱪᱟᱠᱚᱞᱤᱭᱟᱹ ᱠᱚᱲᱟ, ᱡᱟᱦᱟᱸ ᱫᱚᱵᱚᱱ ᱴᱷᱤᱠᱟᱹᱱ ᱤᱫᱤᱭᱟ ᱯᱟᱥᱮᱡ ᱪᱟᱠᱚᱞᱤᱭᱟᱹ ᱠᱚᱲᱟ ᱧᱩᱛᱩᱢ ᱛᱮ, ᱡᱟᱦᱟᱸ ᱫᱚ ᱢᱤᱫ ᱚᱠᱛᱚ ᱨᱮ ᱱᱟᱦᱟᱜ ᱮᱥ ᱴᱤ ᱦᱮᱨᱮᱞ ᱵᱚᱭᱦᱟ ᱦᱚᱸ ᱱᱟᱦᱟᱜ ᱨᱳᱥᱴᱤᱝ ᱵᱟᱲᱟ ᱟᱠᱟᱫᱮᱭᱟ᱾ ᱛᱚ ᱩᱱᱤ ᱪᱟᱠᱚᱞᱤᱭᱟᱹ ᱠᱚᱲᱟ ᱜᱮ ᱱᱟᱦᱟᱜ ᱮᱥ ᱴᱤ ᱦᱮᱨᱮᱞ ᱵᱚᱭᱦᱟᱭ ᱨᱳᱥᱴᱤᱝ ᱵᱟᱲᱟ ᱞᱮᱫᱮᱭᱟ᱾ ᱚᱱᱟ ᱛᱟᱭᱚᱢ ᱱᱤᱭᱟᱹ ᱚᱠᱛᱚ ᱨᱮ, ᱱᱤᱭᱟᱹ ᱥᱚᱢᱚᱭ ᱨᱮ ᱱᱟᱦᱟᱜ ᱧᱮᱞᱚᱜᱚᱜ ᱠᱟᱱᱟ ᱱᱚᱝᱠᱟ ᱡᱮ ᱵᱚᱞᱮ ᱪᱟᱠᱚᱞᱤᱭᱟᱹ ᱠᱚᱲᱟ ᱫᱚ ᱡᱟᱵ ᱢᱩᱨᱢᱩ ᱠᱚᱲᱟᱣᱟᱜ ᱪᱮᱱᱮᱞ ᱰᱤᱞᱤᱴ ᱮᱱᱟ, ᱚᱱᱟ ᱛᱟᱭᱚᱢ ᱠᱷᱟᱡ ᱜᱮ ᱯᱟᱨᱥᱚᱱᱟᱞ ᱮ ᱮᱴᱮᱠ ᱫᱤ ᱠᱟᱱᱟ, ᱠᱟᱡᱟᱠ ᱛᱮ ᱢᱮᱛᱟᱭ ᱠᱟᱱᱟ, ᱢᱮᱛᱟᱭ ᱠᱟᱱᱟ ᱱᱚᱣᱟ ᱜᱮ ᱡᱮ ᱵᱚᱞᱮ ᱢᱩᱨᱢᱩ ᱠᱚᱲᱟᱣᱟᱜ ᱪᱮᱱᱮᱞ ᱫᱚ ᱰᱮᱥ ᱮᱱᱟ᱾ ᱟᱫᱚ ᱵᱩᱡᱷᱟᱹᱣ ᱛᱟᱵᱚᱱ ᱯᱮ ᱪᱮᱫ ᱮ ᱢᱮᱱ ᱦᱚᱪᱚᱭᱮᱫᱟ᱾ ᱰᱮᱥ ᱮᱱᱟ, ᱰᱮᱥ ᱢᱟᱱᱮ ᱯᱮ ᱵᱩᱡᱷᱟᱹᱣ ᱠᱟᱱ ᱜᱮᱭᱟ, ᱚᱸᱰᱮ ᱫᱚ ᱟᱨ ᱵᱟᱹᱲᱤᱡ ᱠᱟᱛᱷᱟ ᱢᱮᱱᱚᱜᱼᱟ, ᱚᱱᱟ ᱫᱚ ᱵᱟᱹᱧ ᱢᱮᱱ ᱫᱟᱲᱮᱭᱟᱜᱼᱟ, ᱵᱟᱹᱧ ᱢᱮᱱ ᱛᱟᱵᱚᱱᱟ᱾ ᱟᱭᱢᱟ ᱦᱚᱲ ᱜᱮᱯᱮ ᱧᱮᱞᱟ ᱵᱷᱤᱰᱤᱭᱳ, ᱚᱱᱟ ᱠᱷᱟᱹᱛᱤᱨ ᱛᱮᱜᱮ ᱵᱟᱹᱲᱤᱡ ᱠᱟᱛᱷᱟ ᱵᱟᱹᱧ ᱢᱮᱱᱮᱫ ᱠᱟᱱᱟ᱾ ᱢᱩᱨᱢᱩ ᱠᱚᱲᱟᱣᱟᱜ ᱪᱮᱱᱮᱞ ᱫᱚ ᱰᱮᱥ ᱮᱱᱟ, ᱚᱱᱟ ᱠᱟᱛᱷᱟ, ᱚᱱᱟ ᱵᱷᱤᱰᱤᱭᱳ ᱠᱤᱱᱛᱩ ᱧᱮᱞ ᱞᱮᱫ ᱜᱮᱭᱟ ᱤᱧ᱾ ᱚᱱᱟ ᱵᱷᱤᱰᱤᱭᱳ ᱧᱮᱞ ᱛᱟᱭᱚᱢ ᱜᱮ ᱱᱟᱦᱟᱜ ᱟᱨᱦᱚᱸ ᱢᱤᱫᱴᱮᱱ ᱮᱠᱥᱯᱞᱮᱱ ᱵᱷᱤᱰᱤᱭᱳᱧ ᱵᱮᱱᱟᱣ ᱞᱮᱫᱟ, ᱟᱨ ᱯᱮ ᱧᱮᱞ ᱞᱮᱫ ᱜᱮᱭᱟ᱾ ᱛᱚ ᱱᱚᱜᱼᱚᱭ ᱡᱮ ᱟᱵᱚ ᱛᱟᱞᱟᱨᱮ ᱠᱟᱹᱯᱷᱟᱹᱨᱤᱭᱟᱹ, ᱡᱷᱚᱜᱽᱲᱟ, ᱛᱟᱯᱟᱢ, ᱨᱳᱥᱴᱤᱝᱚᱜ ᱠᱟᱱᱟ ᱵᱚᱱ, ᱢᱮᱱᱠᱷᱟᱱ ᱡᱟᱦᱟᱸᱭ ᱢᱮᱱ ᱟᱨᱳᱯᱤ ᱠᱟᱱᱟᱭ ᱱᱟᱦᱟᱜ ᱥᱮ ᱢᱮᱱ ᱵᱤᱨᱳᱫᱷᱤ ᱠᱟᱱᱟᱭ ᱱᱟᱦᱟᱜ, ᱩᱱᱤ ᱫᱚ ᱱᱟᱦᱟᱜ ᱯᱩᱪᱩᱡᱚᱜ ᱠᱟᱱᱟ, ᱢᱮᱱᱠᱷᱟᱱ ᱟᱵᱚ ᱛᱟᱞᱟᱨᱮ ᱛᱟᱯᱟᱢ, ᱡᱷᱚᱜᱽᱲᱟ, ᱠᱟᱹᱯᱷᱟᱹᱨᱤᱭᱟᱹ ᱱᱟᱦᱟᱜ ᱮ ᱫᱚᱦᱚ ᱦᱚᱴᱚ ᱠᱟᱜ ᱠᱟᱱᱟ᱾ ᱛᱮᱦᱮᱧ ᱱᱚᱣᱟ ᱜᱤᱧ ᱞᱟᱹᱭ ᱟᱵᱚᱱᱟ, ᱥᱟᱹᱨᱤᱜᱮ ᱜᱟᱛᱮ ᱠᱚ, ᱟᱹᱰᱤ ᱫᱩᱠ ᱟᱹᱭᱠᱟᱹᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱟᱵᱚ ᱛᱟᱞᱟᱨᱮ, ᱟᱵᱚ ᱥᱚᱢᱟᱡᱽ ᱨᱮᱱ ᱜᱮ ᱡᱷᱚᱜᱽᱲᱟ ᱛᱟᱯᱟᱢ ᱠᱟᱛᱮ ᱟᱵᱚᱣᱟᱜ ᱥᱟᱹᱜᱟᱹᱭ ᱵᱚᱱ ᱵᱟᱹᱲᱤᱡ ᱮᱫ ᱠᱟᱱᱟ, ᱱᱚᱣᱟ ᱫᱚ ᱮᱠᱟᱞ ᱛᱮᱜᱮ ᱵᱟᱝ ᱴᱷᱤᱠᱚᱜ ᱠᱟᱱᱟ᱾ ᱠᱟᱨᱚᱱ ᱪᱮᱫᱟᱜ ᱥᱮ ᱮᱥ ᱴᱤ ᱦᱮᱨᱮᱞ ᱵᱚᱭᱦᱟ ᱡᱟᱦᱟᱸ ᱛᱟᱯᱟᱢᱮ ᱫᱚᱦᱚ ᱦᱚᱴᱚ ᱠᱟᱜ ᱠᱟᱱᱟ ᱱᱟᱦᱟᱜ, ᱛᱮᱦᱮᱧ ᱚᱱᱟᱜᱤᱧ ᱞᱟᱹᱭ ᱟᱯᱮᱭᱟ ᱪᱮᱫ ᱠᱷᱟᱹᱛᱤᱨ ᱛᱮ ᱱᱚᱣᱟ ᱠᱟᱛᱷᱟ ᱢᱮᱱ ᱞᱟᱜᱟᱣᱤᱧ ᱠᱟᱱᱟ, ᱪᱮᱫᱟᱜ ᱤᱧ ᱢᱚᱡᱽᱵᱩᱨ ᱮᱱᱟ ᱱᱚᱣᱟ ᱠᱟᱛᱷᱟ ᱢᱮᱱ ᱞᱟᱹᱜᱤᱫ ᱛᱮ᱾ ᱠᱟᱨᱚᱱ ᱤᱧᱟᱹᱜ ᱠᱮᱦᱱᱟ ᱫᱚ ᱦᱩᱭᱩᱜ ᱠᱟᱱᱟ, ᱥᱟᱹᱦᱤ ᱫᱚ ᱥᱟᱹᱦᱤ ᱠᱟᱱᱟ ᱵᱚᱭᱦᱟ, ᱟᱨ ᱜᱟᱞᱟᱛ ᱫᱚ ᱜᱟᱞᱟᱛ ᱠᱟᱱᱟ᱾ ᱛᱤᱦᱤᱧ ᱮᱥ ᱴᱤ ᱦᱮᱨᱮᱞ ᱠᱟᱱᱮ, ᱟᱨᱮ ᱡᱟᱦᱟᱸᱭ ᱠᱟᱱᱮ, ᱛᱤᱦᱤᱧ ᱡᱩᱫᱤ ᱡᱟᱦᱟᱸᱭ ᱜᱟᱞᱟᱛᱟ, ᱮᱱᱠᱷᱟᱱ ᱜᱟᱞᱟᱛ ᱫᱚ ᱜᱟᱞᱟᱛ ᱠᱟᱱ ᱜᱮᱭᱟ᱾ ᱮᱱᱠᱷᱟᱱ ᱱᱚᱣᱟ ᱠᱚ ᱛᱟᱞᱟᱨᱮ ᱤᱧ ᱮᱥ ᱴᱤ ᱦᱮᱨᱮᱞ ᱵᱚᱭᱦᱟᱣᱟᱜ ᱢᱤᱫᱴᱟᱝ ᱜᱟᱞᱟᱛ ᱤᱧ ᱧᱮᱞ ᱧᱟᱢ ᱠᱮᱜᱼᱟ, ᱚᱱᱟ ᱠᱷᱟᱹᱛᱤᱨ ᱛᱮ ᱛᱤᱦᱤᱧ ᱤᱧ ᱢᱚᱡᱽᱵᱩᱨ ᱮᱱᱟ ᱵᱷᱤᱰᱤᱭᱳ ᱵᱮᱱᱟᱣ ᱞᱟᱹᱜᱤᱫ ᱛᱮ, ᱟᱹᱜᱩ ᱞᱟᱹᱜᱤᱫ ᱛᱮ᱾ ᱛᱤᱦᱤᱧ ᱥᱟᱱᱟᱢ ᱦᱚᱲ ᱟᱸᱫᱷᱟᱨ ᱨᱮ ᱫᱚᱦᱚᱭᱮᱫ ᱵᱚᱱᱟ ᱮᱥ ᱴᱤ ᱦᱮᱨᱮᱞ ᱵᱚᱭᱦᱟ, ᱟᱵᱚ ᱫᱷᱳᱠᱟ ᱨᱮ ᱫᱚᱦᱚᱭᱮᱫ ᱵᱚᱱᱟ ᱮᱥ ᱴᱤ ᱦᱮᱨᱮᱞ ᱵᱚᱭᱦᱟ, ᱟᱵᱚ ᱛᱟᱯᱟᱢ ᱦᱚᱪᱚ ᱵᱚᱱ ᱨᱮᱱᱟᱜ ᱠᱳᱥᱤᱥᱮᱫ ᱠᱟᱱᱟ ᱮᱥ ᱴᱤ ᱦᱮᱨᱮᱞ ᱵᱚᱭᱦᱟ᱾ ᱪᱮᱫᱟᱜ ᱱᱚᱣᱟ ᱠᱟᱛᱷᱟᱧ ᱢᱮᱱᱫᱟ, ᱵᱷᱤᱰᱤᱭᱳ ᱨᱮᱯᱮ ᱵᱩᱡᱷᱟᱹᱣ ᱧᱟᱢᱟ᱾ ᱡᱟᱵᱜᱤ ᱪᱟᱠᱚᱞᱤᱭᱟᱹ ᱠᱚᱲᱟ ᱢᱩᱨᱢᱩ ᱠᱚᱲᱟ ᱠᱷᱤᱞᱟᱯ ᱛᱮ ᱵᱷᱤᱰᱤᱭᱳᱭ ᱵᱮᱱᱟᱣ ᱠᱮᱫᱟ, ᱟᱨ ᱚᱱᱟ ᱵᱷᱤᱰᱤᱭᱳ ᱨᱮ ᱮᱥ ᱴᱤ ᱦᱮᱨᱮᱞ ᱵᱚᱭᱦᱟ ᱱᱚᱝᱠᱟᱭ ᱠᱚᱢᱮᱱᱴ ᱠᱟᱜᱼᱟ, ᱱᱚᱝᱠᱟᱭ ᱠᱚᱢᱮᱱᱴ ᱠᱟᱜᱼᱟ, ᱚᱱᱟ ᱠᱚᱢᱮᱱᱴ ᱧᱮᱞ ᱠᱟᱛᱮ ᱤᱧ ᱦᱚᱧ ᱠᱚᱱᱯᱷᱤᱭᱩᱡᱽ ᱩᱛᱟᱹᱨ ᱮᱱᱟ᱾ ᱚᱱᱟ ᱠᱚᱢᱮᱱᱴ ᱧᱮᱞ ᱠᱟᱛᱮ ᱟᱹᱰᱤ ᱢᱟᱨᱟᱝ ᱜᱩᱱᱟᱹᱱ ᱨᱮᱧ ᱯᱟᱲᱟᱣᱱᱟ, ᱦᱩᱫᱤᱥ ᱨᱮᱧ ᱯᱟᱲᱟᱣᱱᱟ, ᱟᱨ ᱪᱟᱸᱫᱚ ᱵᱚᱸᱜᱟ ᱴᱷᱮᱱ ᱤᱧ ᱱᱮᱦᱚᱨᱮᱫ ᱠᱟᱱᱟ ᱡᱮ ᱵᱚᱞᱮ ᱥᱟᱹᱨᱤᱜᱮ ᱮᱥ ᱴᱤ ᱦᱮᱨᱮᱞ ᱵᱚᱭᱦᱟ ᱞᱮᱠᱟ ᱫᱤᱢᱟᱜᱽ ᱤᱧᱟᱹᱜ ᱪᱮᱫᱟᱜ ᱵᱟᱝ ᱵᱮᱱᱟᱣ ᱞᱮᱱᱟ? ᱡᱮ ᱚᱠᱟ ᱞᱮᱠᱟ ᱩᱱᱤᱭᱟᱜ ᱯᱞᱮᱱ ᱛᱟᱭ, ᱚᱠᱟ ᱞᱮᱠᱟ ᱩᱱᱤᱭᱟᱜ ᱫᱤᱢᱟᱜᱽ ᱛᱟᱭ, ᱡᱮ ᱟᱵᱚ ᱢᱚᱫᱽᱫᱷᱮ ᱨᱮᱜᱮ ᱚᱠᱟ ᱞᱮᱠᱟ ᱡᱷᱚᱜᱽᱲᱟ ᱠᱟᱹᱯᱷᱟᱹᱨᱤᱭᱟᱹ ᱩᱱᱤ ᱫᱚᱦᱚ ᱤᱫᱤᱭᱟ ᱥᱮ ᱛᱟᱦᱮᱸ ᱤᱫᱤᱭᱟ, ᱚᱱᱟ ᱨᱮᱱᱟᱜ ᱢᱟᱥᱴᱟᱨ ᱢᱟᱭᱤᱱᱰ ᱯᱞᱟᱱ ᱫᱚ ᱮᱥᱴᱤ ᱦᱮᱨᱮᱞ ᱵᱚᱭᱦᱟᱣᱟᱜ ᱫᱤᱢᱟᱜᱽ ᱨᱮᱜᱮ ᱢᱮᱱᱟᱜᱼᱟ᱾ ᱟᱹᱰᱤ ᱛᱮ ᱦᱟᱦᱟᱲᱟᱧ ᱟᱹᱭᱠᱟᱹᱣ ᱠᱮᱫᱟ ᱡᱮ ᱩᱱ ᱢᱟᱨᱟᱝ ᱞᱟᱹᱴᱩ ᱤᱭᱩᱴᱩᱵᱟᱨ ᱠᱟᱱ ᱛᱟᱵᱚᱱᱟᱭ, ᱪᱮ ᱩᱱᱤ ᱠᱳᱥᱤᱥᱟ, ᱩᱱᱤ ᱪᱮᱥᱴᱟᱭᱟ ᱡᱮᱢᱚᱱ ᱟᱵᱚ ᱛᱟᱞᱟᱨᱮ ᱠᱳᱱᱳ ᱛᱟᱯᱟᱢ ᱠᱟᱹᱡᱤᱭᱟᱹ ᱵᱟᱝ ᱦᱩᱭᱩᱜᱚᱜ᱾ ᱛᱚᱵᱮ ᱱᱩᱭ ᱠᱚᱢᱮᱱᱴ ᱨᱮ ᱪᱮᱫ ᱮ ᱢᱮᱱ ᱠᱟᱜᱼᱟ, ᱟᱯᱮ ᱯᱟᱲᱦᱟᱣ ᱠᱟᱛᱮᱧ ᱟᱸᱡᱚᱢ ᱯᱮᱭᱟ᱾ ᱥᱟᱹᱨᱤᱜᱮ ᱟᱹᱰᱤ ᱫᱩᱠ ᱟᱹᱭᱠᱟᱹᱜ ᱠᱟᱱᱟ, ᱟᱹᱰᱤ ᱛᱮ ᱫᱩᱠ ᱵᱩᱡᱷᱟᱹᱜ ᱠᱟᱱᱟ᱾ ᱛᱮᱦᱮᱧ ᱟᱵᱚ ᱥᱚᱢᱟᱡᱽ ᱨᱮᱱ ᱢᱟᱨᱟᱝ ᱤᱭᱩᱴᱩᱵᱟᱨ ᱦᱩᱭ ᱠᱟᱛᱮ ᱱᱚᱝᱠᱟᱱᱟᱜ ᱠᱚᱢᱮᱱᱴ ᱮᱫ ᱠᱟᱱᱟ᱾ ᱛᱮᱦᱮᱧ ᱚᱱᱟ ᱠᱚᱢᱮᱱᱴ ᱡᱟᱦᱟᱸ ᱠᱟᱱᱟ, ᱫᱤᱥᱚᱢ ᱦᱚᱲ ᱠᱚ ᱧᱮᱞᱟ, ᱫᱤᱥᱚᱢ ᱦᱚᱲ ᱠᱚ ᱯᱟᱲᱦᱟᱣᱟ, ᱵᱩᱜᱤ ᱵᱟᱹᱲᱤᱡ ᱠᱚ ᱵᱩᱡᱷᱟᱹᱣᱟ᱾ ᱛᱮᱦᱮᱧ ᱮᱥᱴᱤ ᱦᱮᱨᱮᱞ ᱵᱚᱭᱦᱟ ᱵᱟᱨ ᱨᱚᱠᱚᱢ ᱠᱟᱛᱷᱟ ᱚᱸᱰᱮ ᱢᱮᱱ ᱦᱚᱪᱚ ᱠᱟᱜᱼᱟ᱾ ᱚᱱᱟ ᱵᱟᱨ ᱨᱚᱠᱚᱢ ᱠᱟᱛᱷᱟ ᱪᱮᱫ ᱠᱟᱱᱟ, ᱤᱧ ᱞᱟᱹᱭ ᱟᱯᱮᱭᱟ, ᱟᱯᱮ ᱟᱸᱡᱚᱢ ᱛᱟᱵᱚᱱ ᱯᱮ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱠᱚᱢᱮᱱᱴ ᱠᱟᱱᱟ ᱪᱟᱠᱩᱞᱤᱭᱟᱹ ᱠᱚᱲᱟᱣᱟᱜ ᱠᱚᱢᱮᱱᱴ ᱵᱚᱠᱥ ᱨᱮᱵᱚᱱ ᱪᱟᱞᱟᱣ ᱞᱮᱱ ᱜᱮ, ᱚᱱᱟᱨᱮ ᱮᱥᱴᱤ ᱦᱮᱨᱮᱞ ᱵᱚᱭᱦᱟ ᱪᱮᱫ ᱮ ᱢᱮᱱᱫᱟ ᱵᱟᱭ ᱢᱮᱱᱫᱟ, ᱥᱟᱱᱟᱢ ᱠᱤᱪᱷᱩ ᱵᱚᱱ ᱵᱩᱡᱷᱟᱹᱣ ᱫᱟᱲᱮᱭᱟᱜᱼᱟ᱾ ᱵᱩᱡᱷᱟᱹᱣ ᱫᱟᱯᱮ? ᱛᱚ ᱜᱟᱛᱮ ᱠᱚ, ᱱᱚᱰᱮ ᱮᱥᱴᱤ ᱦᱮᱨᱮᱞ ᱵᱚᱭᱦᱟ ᱥᱯᱚᱥᱴᱚ ᱱᱚᱰᱮ ᱪᱟᱠᱩᱞᱤ ᱠᱚᱲᱟᱣᱟᱜ ᱵᱷᱤᱰᱤᱭᱳ ᱨᱮ ᱠᱚᱢᱮᱱᱴ ᱟᱠᱟᱫᱼᱟ᱾ ᱧᱮᱞ ᱫᱟᱲᱮᱭᱟᱜ ᱠᱟᱱᱟ ᱵᱚᱱ ᱡᱮ ᱵᱚᱞᱮ ᱩᱱᱤ ᱢᱮᱱᱫᱟ, ᱠᱚᱱᱴᱮᱱᱴ ᱜᱮ ᱟᱵᱚ ᱫᱚ ᱥᱟᱠᱥᱮᱥ ᱮ ᱵᱮᱱᱟᱣ ᱫᱟᱲᱮᱭᱟᱵᱚᱱᱟ, ᱨᱟᱭᱤᱴ? ᱠᱚᱱᱴᱨᱳᱵᱷᱟᱨᱥᱤ ᱫᱚ ᱵᱟᱝ᱾ ᱠᱟᱹᱴᱤᱞ ᱪᱤᱱᱦᱟᱹ ᱚᱸᱰᱮ ᱮᱢ ᱟᱠᱟᱫᱼᱟ᱾ ᱚᱱᱟ ᱛᱟᱭᱚᱢ ᱚᱸᱰᱮ ᱧᱮᱞᱚᱜᱚᱜ ᱠᱟᱱᱟ, ᱚᱱᱟᱛᱮ ᱥᱟᱱᱟᱢ ᱨᱳᱥᱴᱟᱨ ᱠᱚᱴᱷᱮᱱ ᱢᱮᱱ ᱠᱤ ᱠᱚᱱᱴᱮᱱᱴ ᱵᱮᱱᱟᱣ ᱛᱟᱵᱚᱱ ᱯᱮ᱾ ᱡᱚᱦᱟᱨ᱾ ᱟᱨ ᱟᱹᱰᱤ ᱟᱭᱢᱟ ᱥᱟᱨᱦᱟᱣ ᱪᱟᱠᱚᱞᱤᱭᱟᱹ ᱠᱚᱲᱟ ᱢᱩᱨᱢᱩ ᱠᱩᱲᱤ ᱥᱟᱹᱦᱤ ᱨᱤᱯᱞᱟᱭ ᱮᱢ ᱞᱟᱹᱜᱤᱫ᱾ ᱨᱟᱭᱤᱴ, ᱠᱮᱨᱤ ᱚᱱ, ᱯᱷᱩᱞ ᱥᱟᱯᱳᱨᱴ᱾ ᱵᱩᱡᱷᱟᱹᱣ ᱫᱟᱯᱮ? ᱛᱚ ᱱᱚᱣᱟ ᱨᱮᱱᱟᱜ ᱢᱚᱛᱞᱚᱵ ᱪᱮᱫ ᱠᱟᱱᱟ? ᱱᱚᱜᱼᱚᱭ ᱡᱮ ᱱᱚᱜᱼᱚᱭ ᱠᱚᱢᱮᱱᱴ ᱠᱟᱜᱼᱟᱭ, ᱱᱚᱣᱟ ᱨᱮ ᱪᱮᱫ ᱯᱮ ᱵᱩᱡᱷᱟᱹᱣ ᱠᱮᱫ ᱛᱟᱵᱚᱱᱟ? ᱡᱩᱫᱤ ᱵᱟᱝ ᱯᱮ ᱵᱩᱡᱷᱟᱹᱣ ᱠᱟᱜ ᱜᱟᱛᱮ ᱠᱚ, ᱤᱧ ᱞᱟᱹᱭ ᱯᱮ ᱠᱟᱱᱟ, ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫ ᱮ ᱢᱮᱱ ᱦᱚᱪᱚᱭᱮᱫᱟ ᱟᱵᱚᱨᱮᱱ ᱮᱥᱴᱤ ᱦᱮᱨᱮᱞ ᱵᱚᱭᱦᱟ ᱪᱟᱠᱚᱞᱤᱭᱟᱹ ᱠᱚᱲᱟ, ᱪᱮᱫ ᱮ ᱢᱮᱛᱟᱣ ᱠᱟᱣᱫᱮᱭᱟ? ᱛᱚ ᱜᱟᱛᱮ ᱠᱚ, ᱴᱷᱤᱠ ᱜᱮᱭᱟ, ᱟᱯᱮ ᱠᱚᱢᱮᱱᱴ ᱵᱚᱠᱥ ᱯᱮ ᱧᱮᱞ ᱠᱮᱫᱟ, ᱤᱧ ᱯᱟᱲᱦᱟᱣ ᱠᱟᱛᱮᱧ ᱟᱸᱡᱚᱢᱟᱫ ᱯᱮᱭᱟ ᱡᱮ ᱚᱱᱟᱨᱮ ᱪᱮᱫ ᱮ ᱢᱮᱱᱫᱟ ᱮᱥᱴᱤ ᱦᱮᱨᱮᱞ ᱵᱚᱭᱦᱟ᱾ ᱩᱱᱤ ᱱᱚᱣᱟ ᱜᱮᱭ ᱢᱮᱱᱫᱟ ᱡᱮ ᱠᱚᱱᱴᱨᱳᱵᱷᱟᱨᱥᱤ ᱫᱚ ᱵᱟᱝ ᱴᱷᱤᱠᱟ, ᱟᱨ ᱨᱳᱥᱴᱟᱨ ᱠᱚᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱟᱞᱚᱯᱮ ᱠᱚᱱᱴᱨᱳᱵᱷᱟᱨᱥᱤ ᱛᱟᱵᱚᱱᱟ᱾ ᱟᱨ ᱢᱤᱫ ᱛᱟᱨᱯᱟ ᱫᱚ ᱟᱨᱦᱚᱸᱭ ᱢᱮᱛᱟᱭ ᱠᱟᱱᱟ ᱪᱟᱠᱚᱞᱤᱭᱟᱹ ᱠᱚᱲᱟ ᱫᱚ, ᱡᱮ ᱢᱩᱨᱢᱩ ᱠᱚᱲᱟ ᱫᱚ ᱟᱹᱰᱤ ᱵᱮᱥ ᱴᱷᱤᱠ ᱨᱤᱯᱞᱟᱭ ᱮᱢᱟᱣ ᱠᱟᱫᱮᱭᱟ, ᱠᱮᱨᱤ ᱚᱱ, ᱱᱤᱝᱠᱟ ᱜᱮ ᱠᱚᱱᱴᱤᱱᱤᱭᱩ ᱫᱚᱦᱚᱭ ᱢᱮ, ᱯᱷᱩᱞ ᱥᱟᱯᱳᱨᱴ ᱤᱧ ᱥᱮᱫ ᱠᱷᱚᱱ᱾ ᱛᱚ ᱱᱚᱣᱟ ᱢᱮᱥᱮᱡᱽ ᱚᱞ ᱠᱟᱛᱮ ᱫᱤᱥᱚᱢ ᱦᱚᱲ ᱴᱷᱮᱱ ᱪᱮᱫ ᱥᱟᱵᱤᱛ ᱮ ᱢᱮᱱᱫᱟ ᱮᱥᱴᱤ ᱦᱮᱨᱮᱞ ᱵᱚᱭᱦᱟ? ᱱᱚᱣᱟ ᱫᱚ ᱜᱟᱞᱟᱛ ᱠᱟᱱᱟ ᱥᱮ ᱵᱚᱭᱦᱟ? ᱱᱚᱣᱟ ᱡᱟᱦᱟᱸ ᱟᱢ ᱜᱩᱛᱩᱭ ᱫᱟᱢ, ᱩᱥᱠᱩᱨ ᱫᱟᱢ, ᱥᱮᱸᱜᱮᱞᱮᱢ ᱡᱩᱞᱮᱫ ᱠᱟᱱᱟ, ᱱᱚᱣᱟ ᱫᱚ ᱮᱠᱵᱟᱨᱮ ᱜᱟᱞᱟᱛ ᱠᱟᱱᱟ᱾ ᱟᱢ ᱡᱟᱦᱟᱸᱢ ᱠᱟᱹᱢᱤᱭᱮᱫᱟ, ᱱᱚᱣᱟ ᱫᱚ ᱟᱞᱮ ᱟᱞᱮ ᱢᱚᱫᱽᱫᱷᱮ ᱨᱮ, ᱟᱵᱚ ᱟᱵᱚ ᱢᱚᱫᱽᱫᱷᱮ ᱨᱮ ᱛᱟᱯᱟᱢ ᱦᱚᱪᱚ ᱵᱚᱱ ᱨᱮᱱᱟᱜ ᱠᱟᱛᱷᱟᱢ ᱨᱚᱲ ᱮᱫᱟ, ᱛᱟᱯᱟᱢ ᱦᱚᱪᱚ ᱵᱚᱱ ᱨᱮᱱᱟᱜ ᱢᱮᱥᱮᱡᱽ ᱮᱢ ᱮᱢ ᱟᱠᱟᱫᱼᱟ᱾ ᱥᱟᱹᱨᱤ ᱠᱟᱛᱷᱟ ᱡᱟᱦᱟᱸ ᱠᱟᱱᱟ, ᱥᱟᱹᱨᱤ ᱠᱟᱛᱷᱟ ᱫᱚ ᱫᱟᱯᱟᱞ ᱠᱟᱛᱮ ᱫᱚ ᱵᱟᱝ ᱛᱟᱦᱮᱱᱟ᱾ ᱛᱮᱦᱮᱧ ᱡᱟᱦᱟᱸ ᱟᱢ ᱚᱞ ᱠᱮᱫᱟ ᱚᱸᱰᱮ, ᱟᱢ ᱦᱩᱫᱤᱥᱚᱜ ᱠᱟᱱᱟ ᱱᱟᱦᱟᱜ ᱪᱟᱠᱚᱞᱤᱭᱟᱹ ᱠᱚᱲᱟ ᱢᱚᱛᱚ ᱜᱮ ᱚᱱᱟ ᱠᱚᱢᱮᱱᱴ ᱫᱚᱭ ᱯᱟᱲᱦᱟᱣᱟ, ᱵᱟᱝ᱾ ᱢᱮᱱᱠᱷᱟᱱ ᱚᱱᱟ ᱠᱚᱢᱮᱱᱴ ᱫᱚ ᱫᱤᱥᱚᱢ ᱦᱚᱲ ᱠᱚ ᱧᱮᱞ ᱛᱟᱢᱟ ᱡᱮ ᱟᱢ ᱪᱮᱫ ᱮᱢ ᱚᱞ ᱠᱟᱜᱼᱟ᱾ ᱩᱱ ᱢᱟᱨᱟᱝ ᱤᱭᱩᱴᱩᱵᱟᱨ ᱦᱩᱭ ᱠᱟᱛᱮ ᱟᱢ ᱠᱟᱹᱴᱤᱡ ᱤᱭᱩᱴᱩᱵᱟᱨ ᱱᱚᱝᱠᱟ ᱜᱟᱞᱟᱛ ᱢᱮᱥᱮᱡᱽ ᱮᱢ ᱮᱢᱟ ᱠᱚ ᱠᱟᱱᱟ᱾ ᱡᱷᱚᱜᱽᱲᱟ ᱛᱟᱯᱟᱢ ᱦᱚᱪᱚ ᱠᱚ ᱨᱮᱱᱟᱜ ᱠᱩᱨᱩᱢᱩᱴᱩᱭᱮᱫ ᱠᱟᱱᱟ᱾ ᱨᱳᱥᱴᱟᱨ ᱨᱳᱥᱴᱟᱨ ᱵᱷᱤᱛᱨᱤ ᱨᱮ ᱡᱮᱢᱚᱱ ᱞᱟᱹᱲᱦᱟᱹᱭ, ᱡᱷᱚᱜᱽᱲᱟ, ᱛᱟᱯᱟᱢ, ᱠᱟᱹᱡᱤᱭᱟᱹ ᱛᱟᱦᱮᱸ ᱤᱫᱤ ᱢᱟ, ᱱᱚᱣᱟ ᱠᱩᱨᱩᱢᱩᱴᱩ ᱨᱮ ᱢᱮᱱᱟᱭᱟ, ᱱᱚᱣᱟ ᱠᱩᱨᱩᱢᱩᱴᱩ ᱨᱮ ᱢᱮᱱᱟᱢᱟ᱾ ᱛᱚ ᱵᱚᱭᱦᱟ, ᱟᱢ ᱜᱮ ᱞᱟᱹᱭ ᱢᱮ, ᱟᱢ ᱡᱮ ᱱᱚᱣᱟ ᱢᱮᱥᱮᱡᱽ ᱮᱢ ᱚᱞ ᱠᱮᱫᱟ, ᱛᱤᱱᱟᱹᱜ ᱜᱟᱱ ᱥᱟᱹᱦᱤᱢ ᱚᱞ ᱠᱮᱫᱟ, ᱛᱤᱱᱟᱹᱜ ᱜᱟᱱ ᱜᱟᱞᱟᱛ ᱮᱢ ᱚᱞ ᱠᱮᱫᱟ, ᱟᱢ ᱱᱚᱣᱟ ᱢᱤᱫ ᱫᱚᱢ ᱦᱩᱫᱤᱥᱚᱜ ᱛᱟᱵᱚᱱ ᱢᱮ᱾ ᱱᱚᱣᱟ ᱢᱮᱥᱮᱡᱽ ᱯᱟᱲᱦᱟᱣ ᱠᱟᱛᱮ ᱫᱤᱥᱚᱢ ᱦᱚᱲ ᱪᱮᱫ ᱠᱚ ᱦᱩᱫᱤᱥᱚᱜᱼᱟ? ᱡᱮ ᱩᱱ ᱢᱟᱨᱟᱝ ᱤᱭᱩᱴᱩᱵᱟᱨ ᱠᱟᱱᱟᱭ, ᱢᱮᱱᱠᱷᱟᱱ ᱟᱭᱟᱜ ᱯᱟᱨᱥᱚᱱᱟᱞ ᱫᱩᱥᱢᱟᱱᱤ ᱞᱟᱹᱜᱤᱫ ᱛᱮ ᱛᱮᱦᱮᱧ ᱜᱚᱴᱟ ᱫᱤᱥᱚᱢ ᱨᱮᱱ ᱦᱚᱲ ᱱᱤᱛᱚᱝ ᱮ ᱪᱩᱜᱽᱞᱤᱭᱮᱫ ᱠᱚᱣᱟ᱾ ᱱᱚᱣᱟ ᱨᱟᱠᱟᱵᱚᱜ ᱠᱟᱱᱟ, ᱱᱚᱣᱟ ᱢᱮᱥᱮᱡᱽ ᱧᱮᱞ ᱠᱟᱛᱮ ᱱᱚᱣᱟ ᱜᱮ ᱮᱱᱥᱟᱨ ᱱᱚᱣᱟ ᱨᱮᱱᱟᱜ ᱨᱟᱠᱟᱵᱚᱜ ᱠᱟᱱᱟ᱾ ᱪᱮ ᱵᱚᱞᱮ ᱩᱱ ᱢᱟᱨᱟᱝ ᱨᱳᱥᱴᱟᱨ ᱦᱩᱭ ᱠᱟᱛᱮ ᱪᱮ ᱵᱚᱞᱮ ᱢᱤᱫ ᱦᱚᱲᱮ ᱪᱩᱜᱽᱞᱤᱭᱟ, ᱟᱭᱟᱜ ᱯᱟᱨᱥᱚᱱᱟᱞ ᱠᱟᱹᱢᱤ ᱞᱟᱹᱜᱤᱫ ᱫᱤᱥᱚᱢ ᱦᱚᱲᱮ ᱪᱩᱜᱽᱞᱤ ᱠᱚᱣᱟ, ᱱᱚᱣᱟ ᱫᱚ ᱟᱹᱰᱤ ᱢᱟᱨᱟᱝ ᱦᱩᱫᱤᱥᱚᱜ ᱟᱨ ᱜᱩᱱᱟᱹᱱᱚᱜ ᱞᱮᱠᱟᱱ ᱠᱟᱛᱷᱟ ᱠᱟᱱᱟ᱾ ᱛᱤᱦᱤᱧ ᱮᱥ ᱴᱤ ᱦᱮᱨᱮᱞ ᱵᱚᱭᱦᱟ ᱡᱟᱦᱟᱸᱭ ᱠᱟᱹᱢᱤᱭᱮᱫ ᱠᱟᱱᱟ, ᱛᱤᱦᱤᱧ ᱟᱵᱚ ᱢᱚᱫᱽᱫᱷᱮ ᱨᱮ ᱛᱟᱯᱟᱢ ᱦᱚᱪᱚ ᱵᱚᱱ ᱨᱮᱱᱟᱜ ᱮ ᱠᱳᱥᱤᱥᱮᱫ ᱠᱟᱱᱟ᱾ ᱟᱵᱚ ᱢᱚᱫᱽᱫᱷᱮ ᱨᱮ ᱠᱚᱱᱴᱤᱱᱤᱭᱩ ᱱᱚᱝᱠᱟ ᱜᱮ ᱠᱟᱹᱡᱤᱭᱟᱹ ᱛᱟᱯᱟᱢ ᱡᱷᱚᱜᱽᱲᱟ ᱡᱮᱱᱚ ᱛᱟᱦᱮᱸ ᱤᱫᱤᱜ ᱢᱟ, ᱟᱨ ᱟᱵᱚᱣᱟᱜ ᱥᱚᱢᱟᱡᱽ ᱨᱮᱱᱟᱜ ᱡᱟᱦᱟᱱᱟᱜ ᱜᱮ ᱱᱚᱝᱠᱟᱱᱟᱜ ᱦᱩᱭᱩᱜᱚᱜᱼᱟ, ᱚᱱᱟ ᱢᱚᱫᱽᱫᱷᱮ ᱨᱮᱦᱚᱸ ᱟᱵᱚ ᱵᱚᱱ ᱡᱷᱚᱜᱽᱲᱟ ᱠᱟᱹᱡᱤᱭᱟᱹ ᱞᱟᱸᱜᱟ ᱪᱟᱵᱟᱜᱼᱟ, ᱢᱮᱱᱠᱷᱟᱱ ᱯᱷᱟᱸᱠ ᱛᱟᱞ ᱨᱮ ᱩᱱᱠᱩ ᱫᱚ ᱜᱳᱞ ᱠᱚ ᱢᱟᱨᱟᱣᱟ, ᱱᱚᱣᱟ ᱫᱚ ᱜᱮᱨᱮᱱᱴᱤ ᱠᱟᱱᱟ᱾ ᱪᱟᱠᱚᱞᱤᱭᱟᱹ ᱠᱚᱲᱟ, ᱤᱧ ᱟᱢᱤᱧ ᱢᱮᱛᱟᱢ ᱠᱟᱱᱟ ᱡᱮ ᱟᱢ ᱡᱮ ᱱᱚᱜᱼᱚᱭ ᱢᱩᱨᱢᱩ ᱠᱚᱲᱟ ᱦᱟᱨ ᱴᱟᱭᱤᱢ ᱮᱴᱮᱠ ᱨᱮᱜᱮᱢ ᱛᱟᱦᱮᱱ ᱠᱟᱱᱟ, ᱮᱴᱮᱠ ᱨᱮᱜᱮᱢ ᱛᱟᱦᱮᱱ ᱠᱟᱱᱟ, ᱱᱚᱣᱟ ᱫᱚ ᱮᱠᱵᱟᱨᱮ ᱜᱟᱞᱟᱛ ᱮᱢ ᱪᱤᱠᱟᱹᱭᱮᱫᱟ ᱵᱚᱭᱦᱟ᱾ ᱟᱢ ᱥᱩᱫᱷᱟᱹᱨᱚᱜ ᱢᱮ, ᱤᱧ ᱢᱮᱛᱟᱢ ᱠᱟᱱᱟ᱾ ᱡᱩᱫᱤ ᱵᱟᱢ ᱥᱩᱫᱷᱟᱹᱨᱚᱜᱼᱟ, ᱡᱚᱛᱚ ᱦᱚᱲᱟᱜ ᱜᱮ ᱢᱤᱢᱤᱫ ᱜᱚᱴᱮᱡ ᱵᱮᱵᱚᱥᱛᱷᱟ ᱫᱚ ᱢᱮᱱᱟᱜ ᱜᱮᱭᱟ᱾ ᱡᱩᱫᱤ ᱡᱟᱦᱟᱸᱭᱮ ᱜᱟᱞᱟᱛ ᱠᱷᱟᱡ ᱫᱚ, ᱛᱚᱵᱮ ᱟᱢ ᱡᱮ ᱱᱚᱜᱼᱚᱭ ᱱᱩᱱᱟᱹᱜ ᱫᱤᱱ ᱫᱷᱚᱨᱮ ᱯᱟᱨᱥᱚᱱᱟᱞ ᱮᱢ ᱮᱴᱮᱠ ᱤᱫᱤᱭᱮᱫᱮ ᱠᱟᱱᱟ, ᱟᱨᱮᱢ ᱢᱮᱛᱟᱭ ᱠᱟᱱᱟ, ᱩᱞᱴᱟᱹ ᱯᱟᱞᱴᱟ ᱠᱟᱛᱷᱟᱢ ᱢᱮᱱ ᱤᱫᱤᱭᱟᱭ ᱠᱟᱱᱟ, ᱱᱚᱣᱟ ᱫᱚ ᱟᱢ ᱵᱷᱟᱞᱤᱢ ᱠᱟᱹᱢᱤᱭᱮᱫᱟ? ᱢᱤᱫ ᱦᱚᱲᱟᱜ ᱩᱥᱠᱩᱨ ᱪᱟᱞ ᱠᱟᱛᱷᱟ ᱛᱮ ᱵᱷᱟᱞᱤᱢ ᱠᱟᱹᱢᱤᱭᱮᱫᱟ? ᱵᱷᱟᱞᱤ ᱵᱟᱢ ᱠᱟᱹᱢᱤᱭᱮᱫᱟ᱾ ᱱᱚᱣᱟ ᱫᱚ ᱮᱠᱵᱟᱨᱮ ᱜᱟᱞᱟᱛ ᱠᱟᱱᱟ ᱵᱚᱭᱦᱟ, ᱱᱚᱣᱟ ᱫᱚ ᱵᱟᱹᱜᱤᱭ ᱢᱮ᱾ ᱚᱠᱚᱭ ᱜᱟᱞᱟᱛ ᱠᱚ ᱠᱟᱹᱢᱤᱭᱟ, ᱩᱱᱠᱩ ᱨᱳᱥᱴ ᱠᱚᱢ᱾ ᱩᱱᱠᱩ ᱡᱩᱫᱤᱢ ᱨᱳᱥᱴ ᱞᱮᱠᱚ ᱠᱷᱟᱡ, ᱮᱱᱠᱷᱟᱱ ᱤᱧ ᱦᱚᱸᱧ ᱥᱟᱯᱳᱨᱴ ᱟᱢᱟ᱾ ᱢᱮᱱᱠᱷᱟᱱ ᱵᱮᱪᱟᱨᱟ ᱩᱱᱤ ᱪᱮᱱᱮᱞ ᱰᱤᱞᱤᱴ ᱟᱠᱟᱱ ᱛᱟᱭᱟ, ᱩᱱᱤ ᱫᱩᱠ ᱨᱮ ᱪᱟᱯᱤᱣ ᱠᱟᱱᱟ, ᱫᱩᱠ ᱨᱮ ᱢᱮᱱᱟᱭᱟ, ᱠᱚᱥᱴᱚ ᱨᱮ ᱢᱮᱱᱟᱭᱟ᱾ ᱛᱮᱦᱮᱧ ᱟᱨᱦᱚᱸ ᱩᱱᱤ ᱪᱟᱯ ᱪᱮᱛᱟᱱ ᱪᱟᱯ, ᱪᱟᱯ ᱪᱮᱛᱟᱱ ᱪᱟᱯ ᱟᱢᱮᱢ ᱮᱢᱟᱭ ᱠᱟᱱᱟ᱾ ᱱᱚᱣᱟ ᱛᱤᱱᱟᱹᱜ ᱜᱟᱱ ᱵᱷᱟᱞᱤᱢ ᱠᱟᱹᱢᱤᱭᱮᱫᱟ? ᱪᱟᱠᱚᱞᱤᱭᱟᱹ ᱠᱚᱲᱟ ᱵᱚᱭᱦᱟ, ᱟᱢᱤᱧ ᱢᱮᱛᱟᱢ ᱠᱟᱱᱟ, ᱛᱤᱱᱟᱹᱜ ᱜᱟᱱ ᱥᱟᱹᱦᱤᱢ ᱠᱟᱹᱢᱤᱭᱮᱫᱟ ᱞᱟᱹᱭ ᱢᱮ? ᱱᱚᱣᱟ ᱠᱤ ᱟᱢ ᱥᱟᱹᱦᱤᱢ ᱠᱟᱹᱢᱤᱭᱮᱫᱟ? ᱟᱨ ᱡᱟᱦᱟᱸ ᱞᱮᱠᱟ ᱟᱢ ᱮᱥ ᱴᱤ ᱦᱮᱨᱮᱞ ᱵᱚᱭᱦᱟ ᱪᱩᱜᱽᱞᱤ ᱠᱟᱛᱮ ᱮ ᱢᱮᱛᱟᱣᱟᱢ ᱠᱟᱱᱟ, ᱩᱱᱤᱭᱟᱜ ᱠᱟᱛᱷᱟ ᱛᱮᱢ ᱪᱟᱞᱟᱜ ᱠᱟᱱᱟ, ᱛᱷᱚᱲᱟ ᱜᱟᱱ ᱫᱚ ᱟᱢᱟᱜ ᱫᱤᱢᱟᱜᱽ ᱦᱚᱸ ᱞᱟᱜᱟᱣ ᱢᱮ ᱵᱚᱭᱦᱟ, ᱟᱢᱟᱜ ᱫᱤᱢᱟᱜᱽ ᱦᱚᱸ ᱛᱷᱚᱲᱟ ᱜᱟᱱ ᱞᱟᱜᱟᱣ ᱢᱮ᱾ ᱠᱟᱨᱚᱱ ᱪᱮᱫᱟᱜ ᱤᱧ ᱢᱮᱱᱫᱟ, ᱟᱢ ᱡᱩᱫᱤ ᱨᱳᱥᱴᱟᱨᱮᱢ ᱦᱩᱭᱩᱜᱼᱟ, ᱟᱢ ᱡᱚᱛᱚ ᱥᱮᱫ ᱦᱩᱫᱤᱥ ᱛᱤᱭᱳᱜᱚᱜ ᱞᱟᱜᱟᱣ ᱟᱢᱟ, ᱦᱩᱫᱤᱥ ᱛᱤᱭᱳᱜᱚᱜ ᱡᱟᱹᱨᱩᱲ ᱟᱢᱟ᱾ ᱟᱢ ᱡᱮ ᱮᱥ ᱴᱤ ᱦᱮᱨᱮᱞ ᱵᱚᱭᱦᱟᱣᱟᱜ ᱠᱟᱛᱷᱟ ᱛᱮᱢ ᱪᱟᱞᱟᱜ ᱠᱟᱱᱟ, ᱡᱮ ᱵᱚᱞᱮ ᱠᱚᱱᱴᱤᱱᱤᱭᱩ ᱠᱮᱨᱤ ᱚᱱ ᱯᱷᱩᱞ ᱥᱟᱯᱳᱨᱴ, ᱚᱱᱟ ᱧᱮᱞ ᱠᱟᱛᱮ ᱟᱢ ᱫᱚ ᱠᱚᱱᱴᱤᱱᱤᱭᱩ ᱟᱢ ᱫᱚ ᱢᱩᱨᱢᱩ ᱠᱚᱲᱟ ᱪᱮᱛᱟᱱ ᱛᱮ ᱟᱨᱦᱚᱸ ᱦᱟᱨᱰ ᱨᱳᱥᱴ ᱮᱢ ᱤᱫᱤ ᱟᱹᱜᱩᱭᱮᱫᱟ, ᱟᱹᱜᱩᱭᱮᱫᱟᱢ, ᱟᱹᱜᱩᱭᱮᱫᱟᱢ᱾ ᱢᱮᱱᱠᱷᱟᱱ ᱚᱱᱟ ᱞᱟᱦᱟᱨᱮ ᱮᱥ ᱴᱤ ᱦᱮᱨᱮᱞ ᱵᱚᱭᱦᱟ ᱚᱱᱟ ᱠᱚᱢᱮᱱᱴ ᱨᱮ ᱪᱮᱫ ᱮ ᱢᱮᱱᱫᱟ? ᱡᱮ ᱨᱳᱥᱴ ᱠᱚᱱᱴᱨᱳᱵᱷᱟᱨᱥᱤ ᱫᱚ ᱵᱟᱝ ᱴᱷᱤᱠᱟ, ᱥᱟᱱᱟᱢ ᱨᱳᱥᱴᱟᱨ ᱠᱚᱴᱷᱮᱱ ᱱᱮᱦᱚᱨ ᱢᱮᱱᱟᱜᱼᱟ, ᱟᱞᱚᱯᱮ ᱠᱚᱱᱴᱨᱳᱵᱷᱟᱨᱥᱤ ᱛᱟᱵᱚᱱᱟ, ᱱᱚᱣᱟ ᱠᱟᱛᱷᱟᱭ ᱢᱮᱱᱫᱟ᱾ ᱛᱚᱵᱮ ᱢᱤᱫ ᱛᱟᱨᱯᱟᱭ ᱢᱮᱱᱫᱟ ᱟᱞᱚᱯᱮ ᱠᱚᱱᱴᱨᱳᱵᱷᱟᱨᱥᱤ ᱛᱟᱵᱚᱱᱟ, ᱟᱨ ᱢᱤᱫ ᱛᱟᱨᱯᱟ ᱫᱚᱭ ᱢᱮᱱᱫᱟ ᱠᱮᱨᱤ ᱚᱱ, ᱠᱚᱱᱴᱤᱱᱤᱭᱩ ᱱᱚᱝᱠᱟ ᱜᱮ ᱫᱚᱦᱚᱭ ᱛᱟᱵᱚᱱ ᱯᱮ᱾ ᱭᱟᱱᱤ ᱠᱤ ᱱᱚᱰᱮ ᱥᱯᱚᱥᱴᱚ ᱠᱞᱤᱭᱟᱨᱚᱜ ᱠᱟᱱᱟ, ᱮᱥᱴᱤ ᱦᱮᱨᱮᱞ ᱵᱚᱭᱦᱟ ᱫᱚ ᱟᱵᱚ ᱢᱚᱫᱽᱫᱷᱮ ᱨᱮ ᱠᱟᱹᱡᱤᱭᱟᱹ ᱛᱟᱯᱟᱢ ᱚᱪᱚ ᱵᱚᱱ ᱨᱮᱱᱟᱜ ᱮ ᱠᱩᱨᱩᱢᱩᱴᱩᱭᱮᱫᱟ, ᱪᱮᱥᱴᱟᱭᱮᱫᱟᱭ᱾ ᱡᱟᱵ ᱜᱮ ᱟᱵᱚ ᱥᱚᱢᱟᱡᱽ ᱠᱷᱤᱞᱟᱯ ᱛᱮ ᱡᱟᱦᱟᱸᱭ ᱠᱚ ᱨᱚᱲᱟ, ᱩᱱ ᱡᱚᱠᱷᱚᱡ ᱟᱵᱚ ᱡᱩᱫᱤ ᱵᱚᱱ ᱨᱚᱲᱟ, ᱮᱱᱠᱷᱟᱱ ᱟᱵᱚ ᱢᱚᱫᱽᱫᱷᱮ ᱨᱮ ᱚᱠᱟ ᱞᱮᱠᱟ ᱛᱟᱯᱟᱢ ᱚᱪᱚ ᱵᱚᱱ ᱦᱩᱭᱩᱜᱼᱟ, ᱚᱱᱟ ᱫᱚ ᱵᱷᱟᱞᱮ ᱵᱷᱟᱛᱮ ᱜᱮ ᱩᱱᱠᱩ ᱫᱚ ᱵᱟᱲᱟᱭ ᱢᱮᱱᱟᱜ ᱛᱟᱠᱚᱣᱟ᱾ ᱥᱟᱹᱨᱤ ᱜᱮ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱟᱵᱚ ᱥᱚᱢᱟᱡᱽ ᱨᱮᱱ ᱦᱚᱲ ᱜᱮ, ᱟᱵᱚ ᱥᱚᱢᱟᱡᱽ ᱨᱮᱱ ᱠᱚᱲᱟ ᱜᱤᱫᱽᱨᱟᱹ ᱜᱮ ᱟᱵᱚ ᱠᱚ ᱛᱟᱯᱟᱢ ᱦᱚᱪᱚᱭᱮᱫ ᱵᱚᱱᱟ᱾ ᱱᱚᱣᱟ ᱫᱚ ᱟᱹᱰᱤ ᱛᱮ ᱠᱚᱥᱴᱚ ᱵᱩᱡᱷᱟᱹᱜ ᱠᱟᱱᱟ᱾ ᱠᱟᱨᱚᱱ ᱪᱮᱫᱟᱜ ᱥᱮ ᱟᱵᱚ ᱠᱟᱹᱯᱷᱟᱹᱨᱤᱭᱟᱹ ᱠᱟᱛᱮ, ᱞᱟᱹᱲᱦᱟᱹᱭ ᱛᱟᱯᱟᱢ ᱠᱟᱛᱮ ᱠᱳᱱᱳ ᱯᱷᱟᱭᱫᱟ ᱵᱟᱹᱱᱩᱜᱼᱟ ᱵᱚᱭᱦᱟ᱾ ᱚᱠᱚᱭᱮ ᱵᱟᱹᱲᱤᱡ ᱮᱫᱟ ᱥᱚᱢᱟᱡᱽ ᱨᱮ, ᱩᱱᱤ ᱨᱳᱥᱴᱮ ᱢᱮ, ᱩᱱᱤ ᱮᱜᱮᱨᱮᱢ, ᱩᱱᱤ ᱨᱚᱦᱮᱫᱮᱢ, ᱮᱱᱠᱷᱟᱱ ᱤᱧ ᱦᱚᱧ ᱜᱚᱲᱚ ᱟᱢᱟ᱾ ᱢᱮᱱᱠᱷᱟᱱ ᱟᱢ ᱚᱠᱚᱭ ᱦᱚᱲ ᱫᱩᱠ ᱨᱮ ᱢᱮᱱᱟᱭᱟ, ᱠᱚᱥᱴᱚ ᱨᱮ ᱢᱮᱱᱟᱭᱟ, ᱩᱱᱤ ᱦᱚᱲ ᱜᱮ ᱟᱢ ᱨᱳᱦᱮᱫᱮ ᱠᱟᱱᱟᱢ, ᱨᱳᱥᱴᱮ ᱠᱟᱱᱟᱢ, ᱱᱚᱣᱟ ᱫᱚ ᱜᱟᱞᱟᱛ ᱠᱟᱱᱟ ᱥᱮ ᱵᱚᱭᱦᱟ? ᱟᱨ ᱢᱤᱫ ᱦᱚᱲᱟᱜ ᱠᱟᱛᱷᱟ ᱛᱮ, ᱚᱱᱟ ᱦᱚᱸ ᱮᱥᱴᱤ ᱦᱮᱨᱮᱞ ᱵᱚᱭᱦᱟᱣᱟᱜ ᱠᱟᱛᱷᱟ ᱛᱮ ᱟᱢ ᱨᱳᱦᱮᱫᱮ ᱠᱟᱱᱟ, ᱨᱳᱥᱴᱮ ᱠᱟᱱᱟᱢ, ᱛᱚ ᱱᱚᱣᱟ ᱛᱤᱱᱟᱹᱜ ᱜᱟᱱ ᱥᱟᱹᱦᱤᱢ ᱠᱟᱹᱢᱤᱭᱮᱫᱟ ᱜᱩᱱᱟᱹᱱᱚᱢ? ᱛᱚᱵᱮ ᱱᱚᱣᱟ ᱨᱮᱱᱟᱜ ᱯᱚᱨᱤᱱᱟᱢ ᱟᱢ ᱡᱩᱫᱤ ᱵᱟᱢ ᱵᱟᱹᱜᱤ ᱠᱷᱟᱡ ᱚᱵᱚᱥᱥᱳᱭᱮᱢ ᱵᱷᱳᱜᱟ, ᱧᱟᱢᱟᱢ᱾ ᱚᱵᱚᱥᱥᱳᱭ ᱱᱚᱣᱟ ᱨᱮᱱᱟᱜ ᱯᱚᱨᱤᱱᱟᱢᱮᱢ ᱧᱟᱢᱟ, ᱞᱟᱹᱭ ᱫᱚᱦᱚᱣᱟᱢ ᱠᱟᱹᱱᱟᱹᱧ, ᱡᱩᱫᱤ ᱟᱢ ᱵᱟᱢ ᱥᱩᱫᱷᱟᱹᱨᱚᱜ ᱠᱷᱟᱡ, ᱤᱧ ᱞᱟᱹᱭ ᱫᱚᱦᱚᱣᱟᱢ ᱠᱟᱱᱟ᱾ ᱟᱨ ᱵᱷᱩᱥᱜᱩᱰᱩ ᱫᱚ ᱦᱟᱣᱟ ᱦᱟᱣᱟ ᱨᱮᱫᱚ ᱵᱟᱭ ᱠᱟᱛᱷᱟᱜᱼᱟ᱾ ᱵᱷᱩᱥᱜᱩᱰᱩ ᱡᱟᱵᱮ ᱠᱟᱛᱷᱟᱜᱼᱟ, ᱯᱩᱨᱟᱹ ᱜᱩᱱᱟᱹᱱ ᱪᱤᱱᱛᱟᱹ ᱠᱟᱛᱮ, ᱡᱚᱛᱚ ᱥᱮᱫ ᱦᱩᱫᱤᱥ ᱪᱤᱱᱛᱟᱹ ᱠᱟᱛᱮ, ᱛᱟᱨᱯᱚᱨᱮ ᱜᱮ ᱱᱟᱦᱟᱜ ᱵᱷᱩᱥᱜᱩᱰᱩ ᱫᱚᱭ ᱠᱟᱛᱷᱟ ᱵᱟᱲᱟᱜᱼᱟ᱾ ᱟᱢᱮᱢ ᱵᱟᱲᱟᱭᱟ ᱥᱮ ᱵᱟᱢ ᱵᱟᱲᱟᱭᱟ, ᱫᱤᱥᱚᱢ ᱦᱚᱲ ᱫᱚ ᱱᱚᱣᱟ ᱫᱚ ᱵᱷᱟᱞᱤ ᱢᱚᱛᱚᱱ ᱛᱮᱜᱮ ᱠᱚ ᱵᱟᱲᱟᱭᱟ᱾ ᱴᱷᱤᱠ ᱜᱮᱭᱟ, ᱛᱚ ᱤᱧ ᱞᱟᱹᱭ ᱫᱟᱢ ᱠᱟᱱᱟ, ᱱᱚᱣᱟ ᱨᱮᱱᱟᱜ ᱤᱯᱷᱮᱠᱴ ᱟᱹᱰᱤ ᱵᱟᱹᱲᱤᱡ ᱧᱩᱨ ᱧᱟᱢᱟᱢᱟ᱾ ᱡᱩᱫᱤ ᱟᱢ ᱵᱟᱢ ᱥᱩᱫᱷᱨᱟᱹᱜᱼᱟ, ᱟᱹᱰᱤ ᱵᱟᱹᱲᱤᱡ ᱟᱢ ᱱᱚᱣᱟ ᱨᱮᱱᱟᱜ ᱤᱯᱷᱮᱠᱴ ᱯᱟᱲᱟᱣ ᱟᱢᱟ ᱵᱚᱭᱦᱟ᱾ ᱤᱧ ᱞᱟᱹᱭᱟᱢ ᱠᱟᱱᱟ, ᱟᱢ ᱦᱚᱸ ᱥᱚᱢᱟᱡᱽ ᱨᱮᱱ ᱜᱤᱫᱽᱨᱟᱹ ᱠᱟᱱᱟᱢ, ᱮᱥᱴᱤ ᱦᱮᱨᱮᱞ ᱵᱚᱭᱦᱟ ᱦᱚᱸ ᱥᱚᱢᱟᱡᱽ ᱨᱮᱱ ᱠᱟᱱᱟᱭ, ᱢᱩᱨᱢᱩ ᱠᱚᱲᱟ ᱦᱚᱸᱭ ᱥᱚᱢᱟᱡᱽ ᱨᱮᱱ ᱠᱟᱱᱟ᱾ ᱡᱚᱛᱚ ᱦᱚᱲ ᱯᱮ ᱥᱚᱢᱟᱡᱽ ᱨᱮᱱ ᱠᱟᱱᱟ, ᱢᱚᱡᱽ ᱛᱮ ᱛᱟᱦᱮᱱ ᱯᱮ᱾ ᱚᱠᱚᱭ ᱠᱚ ᱵᱟᱹᱲᱤᱡ ᱫᱟ, ᱟᱵᱚ ᱥᱚᱢᱟᱡᱽ ᱠᱷᱤᱞᱟᱯ ᱡᱟᱦᱟᱸᱭ ᱠᱚ ᱠᱟᱹᱢᱤᱭᱮᱫᱟ, ᱩᱱᱠᱩ ᱨᱳᱥᱴ ᱠᱚ ᱛᱟᱵᱚᱱ ᱯᱮ᱾ ᱦᱟᱨ ᱴᱟᱭᱤᱢ ᱤᱧᱟᱹᱜ ᱥᱟᱯᱳᱨᱴ ᱟᱯᱮ ᱪᱮᱛᱟᱱ ᱨᱮ ᱛᱟᱦᱮᱱᱟ᱾ ᱢᱮᱱᱠᱷᱟᱱ ᱟᱯᱮ ᱟᱯᱮ ᱠᱟᱹᱯᱷᱟᱹᱨᱤᱭᱟᱹ ᱠᱟᱛᱮ ᱪᱮᱫ ᱦᱩᱭᱩᱜᱼᱟ? ᱜᱟᱞᱟᱛ ᱠᱟᱱᱟ ᱥᱮ ᱵᱚᱭᱦᱟ? ᱱᱚᱣᱟ ᱫᱚ ᱮᱠᱵᱟᱨᱮ ᱜᱟᱞᱟᱛ ᱠᱟᱱᱟ, ᱵᱷᱩᱞ ᱠᱟᱱᱟ᱾ ᱛᱚ ᱚᱱᱟᱛᱤᱧ ᱢᱮᱱᱟ, ᱪᱟᱠᱩᱞᱤᱭᱟᱹ ᱠᱚᱲᱟ, ᱟᱢ ᱱᱚᱣᱟ ᱵᱷᱤᱰᱤᱭᱳᱢ ᱧᱮᱞᱮᱫ ᱠᱟᱱ ᱠᱷᱟᱡ, ᱟᱢ ᱵᱩᱡᱷᱟᱹᱣ ᱨᱮᱱᱟᱜ ᱠᱩᱨᱩᱢᱩᱴᱩᱭ ᱢᱮ, ᱠᱳᱥᱤᱥ ᱢᱮ ᱡᱮ ᱟᱢ ᱡᱟᱦᱟᱸ ᱰᱟᱦᱟᱨ ᱛᱮᱢ ᱛᱟᱲᱟᱢᱮᱫ ᱠᱟᱱᱟ, ᱚᱱᱟ ᱫᱚ ᱜᱟᱞᱟᱛ ᱜᱮᱛᱟᱢᱟ ᱵᱚᱭᱦᱟ᱾ ᱡᱟᱦᱟᱸ ᱰᱟᱦᱟᱨ ᱛᱮ, ᱡᱟᱦᱟᱸ ᱦᱚᱨ ᱛᱮᱢ ᱪᱟᱞᱟᱜ ᱠᱟᱱᱟ ᱵᱚᱭᱦᱟ, ᱚᱱᱟ ᱫᱚ ᱜᱟᱞᱟᱛ ᱜᱮᱛᱟᱢᱟ᱾ ᱤᱧ ᱢᱮᱛᱟᱣᱟᱢ ᱠᱟᱱᱟ, ᱵᱩᱡᱷᱟᱹᱣ ᱥᱮ? ᱠᱟᱨᱚᱱ ᱤᱧ ᱫᱚ ᱥᱟᱹᱦᱤᱭᱟᱜ ᱫᱚ ᱥᱟᱹᱦᱤ ᱜᱤᱧ ᱢᱮᱛᱟᱜᱼᱟ, ᱜᱟᱞᱟᱛ ᱫᱚ ᱜᱟᱞᱟᱛᱟᱜ ᱜᱤᱧ ᱢᱮᱛᱟᱜᱼᱟ᱾ ᱠᱟᱨᱚᱱ ᱪᱮᱫᱟᱜ ᱥᱮ ᱡᱟᱵ ᱥᱟᱹᱦᱤ ᱨᱚᱲ ᱨᱮᱱᱟᱜ ᱦᱩᱭᱩᱜᱚᱜᱼᱟ, ᱡᱩᱫᱤ ᱥᱟᱹᱦᱤ ᱨᱚᱲ ᱦᱩᱭᱩᱜᱼᱟ, ᱚᱱᱟ ᱡᱟᱭᱜᱟ ᱨᱮᱫᱚ ᱠᱚᱲᱟᱢ ᱚᱴᱟᱜ ᱠᱟᱛᱮᱧ ᱪᱟᱞᱟᱜᱼᱟ᱾ ᱴᱷᱤᱠ ᱜᱮᱭᱟ? ᱡᱟᱵ ᱜᱟᱞᱟᱛ ᱛᱟᱦᱮᱱᱟ ᱚᱱᱟ ᱡᱟᱭᱜᱟ ᱨᱮᱜᱮ, ᱜᱟᱞᱟᱛ ᱡᱟᱭᱜᱟ ᱨᱮᱫᱚ ᱤᱧ ᱫᱚ ᱵᱟᱹᱱᱩᱧᱟ ᱵᱚᱭᱦᱟ᱾ ᱟᱢ ᱡᱟᱦᱟᱸᱢ ᱠᱟᱹᱢᱤᱭᱮᱫ ᱠᱟᱱᱟ, ᱱᱚᱣᱟ ᱫᱚ ᱜᱟᱞᱟᱛ ᱠᱟᱱᱟ ᱵᱚᱭᱦᱟ᱾ ᱤᱧ ᱢᱮᱛᱟᱢ ᱠᱟᱱᱟ, ᱟᱢ ᱵᱩᱡᱷᱟᱹᱣ ᱢᱮ ᱡᱮ ᱟᱵᱚ ᱛᱟᱯᱟᱢ ᱨᱮᱱᱟᱜ ᱢᱤᱫᱴᱟᱝ ᱥᱚᱲᱚᱡᱚᱱᱛᱨᱚ ᱠᱟᱱᱟ᱾ ᱟᱵᱚ ᱞᱟᱹᱲᱦᱟᱹᱭ ᱦᱚᱪᱚ ᱵᱚᱱ ᱨᱮᱱᱟᱜ ᱠᱚ ᱠᱩᱨᱩᱢᱩᱴᱩᱭᱮᱫᱟ, ᱟᱵᱚ ᱛᱟᱯᱟᱢ ᱦᱚᱪᱚ ᱵᱚᱱ ᱨᱮᱱᱟᱜ ᱠᱚ ᱠᱩᱨᱩᱢᱩᱴᱩᱭᱮᱫᱟ᱾ ᱱᱚᱣᱟ ᱫᱚ ᱜᱟᱞᱟᱛ ᱠᱟᱱᱟ ᱵᱚᱭᱦᱟ, ᱵᱩᱡᱷᱟᱹᱣ ᱢᱮ᱾ ᱴᱷᱤᱠ ᱜᱮᱭᱟ? ᱛᱚ ᱚᱱᱟᱜᱤᱧ ᱢᱮᱱᱟ, ᱢᱩᱪᱟᱹᱫ ᱱᱮᱦᱚᱨ ᱨᱤᱠᱩᱭᱮᱥᱴ ᱢᱮᱱᱟᱜᱼᱟ ᱟᱢ ᱴᱷᱮᱱ, ᱪᱟᱠᱩᱞᱤᱭᱟᱹ ᱠᱚᱲᱟ, ᱟᱢ ᱱᱚᱣᱟ ᱡᱟᱦᱟᱸ ᱨᱳᱥᱴ ᱮᱢ ᱟᱹᱜᱩᱭᱮᱫᱟ, ᱱᱚᱣᱟ ᱫᱚ ᱜᱟᱞᱟᱛ ᱜᱮᱛᱟᱢᱟ᱾ ᱟᱢ ᱵᱚᱱᱫᱚᱭ ᱢᱮ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱟᱵᱚ ᱢᱚᱫᱽᱫᱷᱮ ᱨᱮ ᱠᱳᱱᱳ ᱛᱟᱯᱟᱢ ᱵᱟᱵᱚᱱ ᱫᱚᱦᱚᱭᱟ᱾ ᱡᱩᱫᱤ ᱟᱢ ᱠᱷᱚᱡᱚᱜ ᱠᱟᱱᱟ ᱛᱟᱯᱟᱢᱚᱜᱼᱟ ᱵᱚᱱ, ᱮᱱᱠᱷᱟᱱ ᱱᱚᱣᱟ ᱨᱮᱱᱟᱜ ᱯᱚᱨᱤᱱᱟᱢ ᱚᱵᱚᱥᱥᱳᱭ ᱵᱷᱳᱜᱟᱜ ᱞᱟᱜᱟᱣ ᱟᱢᱟ, ᱱᱚᱣᱟ ᱜᱮᱨᱮᱱᱴᱤᱧ ᱢᱮᱱ ᱠᱟᱜ ᱠᱟᱱᱟ᱾ ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾